ᱡᱤᱛᱠᱟᱹᱨ! ᱡᱤᱛᱠᱟᱹᱨ, ᱡᱤᱛᱠᱟᱹᱨ! ᱢᱟᱞᱦᱟ ᱯᱟᱹᱲᱤ ᱡᱤᱛᱠᱟᱹᱨ! ᱡᱤᱛᱠᱟᱹᱨ, ᱡᱤᱛᱠᱟᱹᱨ! ᱳᱰᱤᱥᱟ ᱯᱚᱱᱚᱛ ᱨᱮ ᱵᱟᱝ ᱨᱮᱦᱚᱸ ᱤᱨᱟᱹᱞ ᱜᱚᱴᱟᱝ ᱟᱛᱳ ᱨᱮᱱ ᱥᱟᱱᱛᱟᱲ ᱦᱚᱲ ᱠᱚ ᱞᱟᱜᱟᱭᱮᱫ ᱠᱚᱣᱟ᱾ ᱳᱰᱤᱥᱟ ᱯᱚᱱᱚᱛ ᱵᱤᱥᱚᱭ ᱵᱞᱚᱠ ᱨᱮᱭᱟᱜ ᱦᱟᱞᱞᱟᱯᱟᱱᱤ, ᱟᱸᱫᱟᱨᱡᱳᱨ, ᱠᱮᱥᱚᱢ, ᱵᱩᱫᱷᱤ ᱠᱩᱢᱟᱨᱤ, ᱨᱮᱸᱜᱟᱞᱵᱮᱲᱟ, ᱡᱟᱢᱵᱚᱱᱤ, ᱛᱚᱢᱵᱟᱡᱷᱩᱨᱤ ᱮᱢᱟᱱ ᱟᱛᱳ ᱨᱮᱱ 20,000 ᱜᱟᱱ ᱦᱚᱲ ᱟᱠᱚᱣᱟᱜ ᱟᱛᱳ ᱫᱤᱥᱚᱢ ᱠᱷᱚᱱ ᱟᱹᱰᱤ ᱥᱟᱺᱜᱤᱧ ᱠᱚ ᱥᱟᱦᱟᱭᱮᱫ ᱠᱚᱣᱟ᱾ ᱵᱟᱝᱢᱟ ᱚᱸᱰᱮ ᱥᱚᱨᱠᱟᱨ ᱱᱮᱥᱱᱟᱞ ᱯᱟᱨᱠ ᱮ ᱵᱮᱱᱟᱣᱟ᱾ ᱞᱟᱹᱭ ᱛᱚᱨᱟ ᱞᱮᱠ ᱠᱟᱱᱟ, ᱯᱟᱨᱚᱢᱮᱱ 2017 ᱥᱟᱞ ᱨᱮ ᱚᱱᱟ ᱧᱩᱛᱩᱢ ᱛᱮ ᱥᱟᱨᱵᱷᱮ ᱠᱟᱛᱮ ᱱᱳᱴᱤᱥ ᱦᱚᱸᱠᱚ ᱮᱢ ᱟᱠᱟᱫᱟ᱾ ᱪᱚᱞᱚ ᱮᱱᱠᱷᱟᱱ ᱟᱞᱮᱨᱮᱱ ᱨᱤᱯᱳᱨᱴᱟᱨ ᱡᱚᱜᱚᱫᱤᱥ ᱢᱩᱨᱢᱩ ᱵᱷᱮᱡᱟᱣ ᱟᱠᱟᱫ ᱨᱤᱯᱳᱨᱴ ᱞᱮᱠᱟᱛᱮ ᱚᱸᱰᱮᱱᱟᱜ ᱠᱷᱚᱵᱚᱨ ᱵᱚᱱ ᱵᱟᱲᱟᱭ ᱞᱮᱜᱮ᱾ ᱥᱟᱱᱟᱢ ᱫᱤᱥᱚᱢ ᱯᱮᱲᱟ ᱡᱚᱦᱟᱨ᱾ ᱟᱹᱞᱤᱧ ᱛᱮᱦᱮᱧ ᱱᱚᱣᱟ ᱡᱟᱭᱜᱟ ᱞᱤᱧ ᱥᱮᱴᱮᱨ ᱟᱠᱟᱱᱟ, ᱟᱵᱚ ᱳᱰᱤᱥᱟ ᱢᱚᱭᱩᱨᱵᱷᱚᱸᱡᱽ ᱰᱤᱥᱴᱨᱤᱠᱴ ᱵᱤᱥᱚᱭ ᱵᱞᱚᱠ ᱨᱮᱭᱟᱜ ᱱᱚᱣᱟ ᱢᱚᱲᱫᱟ ᱡᱤᱯᱤ, ᱱᱚᱣᱟ ᱦᱩᱭᱩᱜ ᱠᱟᱱᱟ ᱟᱱᱫᱷᱟᱨᱡᱩᱨ ᱟᱹᱛᱩ᱾ ᱟᱱᱫᱷᱟᱨᱡᱩᱨ ᱟᱹᱛᱩ ᱨᱮᱭᱟᱜ ᱫᱩᱠ ᱠᱟᱛᱷᱟ ᱛᱮᱦᱮᱧ ᱟᱹᱛᱩ ᱦᱚᱲ ᱠᱚ ᱞᱟᱹᱭᱟ ᱟᱵᱚᱣᱟᱜ ᱠᱮᱢᱨᱟ ᱥᱟᱢᱱᱟ ᱨᱮ᱾ ᱟᱠᱚᱣᱟᱜ ᱫᱩᱠ ᱦᱩᱭᱩᱜ ᱠᱟᱱᱟ ᱤᱨᱟᱹᱞ ᱜᱚᱴᱟᱝ ᱟᱹᱛᱩ ᱥᱚᱨᱠᱟᱨᱮ ᱵᱤᱪᱷᱮᱫ ᱠᱚᱣᱟ ᱢᱮᱱᱛᱮ ᱟᱡ ᱮ ᱢᱮᱱ ᱟᱠᱟᱫᱼᱟ᱾ ᱟᱹᱛᱩ ᱧᱩᱛᱩᱢ ᱦᱩᱭᱩᱜ ᱠᱟᱱᱟ ᱠᱮᱥᱟᱢ, ᱟᱱᱫᱷᱟᱨᱡᱷᱩᱨ, ᱪᱟᱹᱰᱨᱤᱯᱟᱹᱲᱤ, ᱟᱞᱞᱟᱯᱟᱹᱲᱤ, ᱵᱩᱲᱦᱤ ᱠᱷᱚᱢᱟᱨ, ᱨᱮᱸᱜᱟᱲᱵᱮᱲᱟ, ᱡᱟᱢᱵᱩᱲᱤ, ᱛᱚᱢᱵᱟᱡᱷᱩᱨᱤ᱾ ᱱᱚᱣᱟ ᱠᱚ ᱟᱹᱛᱩ ᱨᱮ ᱡᱮᱢᱚᱱ ᱟᱡ ᱮ ᱱᱤᱥᱯᱚᱛᱤ ᱟᱠᱟᱫ, ᱱᱳᱴᱤᱥ ᱦᱚᱸᱭ ᱮᱢ ᱩᱛᱟᱹᱨ ᱟᱠᱟᱣᱟᱫ ᱠᱚᱣᱟ, ᱱᱚᱣᱟ ᱠᱚ ᱟᱹᱛᱩ ᱡᱮᱢᱚᱱᱮ ᱩᱴᱷᱟᱹᱣᱟ ᱢᱮᱱᱛᱮ ᱟᱡ ᱮ ᱫᱟᱹᱵᱤ ᱟᱠᱟᱫᱼᱟ᱾ ᱫᱮᱞᱟ ᱵᱚᱱ ᱟᱹᱛᱩ ᱦᱚᱲ ᱠᱚᱵᱚᱱ ᱠᱩᱞᱤ ᱠᱚᱣᱟ᱾ ᱟᱹᱞᱤᱧ ᱱᱚᱣᱟ ᱟᱹᱛᱩ ᱨᱤᱱᱤᱡ ᱩᱯᱨᱩᱢ ᱦᱩᱭᱩᱜ ᱠᱟᱱᱟᱞᱤᱧ ᱢᱟᱹᱡᱷᱤ ᱵᱟᱵᱟ ᱯᱷᱟᱹᱜᱩᱨᱟᱢ ᱢᱟᱨᱰᱤ᱾ ᱟᱵᱚ ᱟᱹᱛᱩ ᱨᱮᱭᱟᱜ ᱫᱩᱠ ᱠᱟᱛᱷᱟ ᱞᱟᱹᱭ ᱵᱤᱱ᱾ ᱟᱞᱮ ᱟᱹᱛᱩ ᱨᱮᱱᱟᱜ ᱫᱩᱠ ᱜᱚᱢᱠᱮ ᱱᱚᱣᱟ ᱦᱩᱭᱩᱜ ᱠᱟᱱᱟ ᱡᱮ ᱥᱚᱨᱠᱟᱨ ᱱᱚᱰᱮ ᱠᱷᱚᱱᱟᱜ ᱞᱮ ᱥᱟᱦᱟᱭᱮᱫ ᱞᱮᱭᱟᱭ, ᱥᱟᱦᱟ ᱠᱷᱚᱱ ᱥᱟᱦᱟ, ᱢᱟᱱᱮ ᱟᱹᱰᱤ ᱥᱟᱦᱟ ᱛᱮ᱾ ᱛᱚ ᱟᱞᱮ ᱛᱮᱦᱮᱧ ᱱᱚᱣᱟ ᱟᱹᱛᱩ ᱨᱮ ᱟᱞᱮ ᱫᱚ ᱵᱟᱞᱮ ᱦᱮᱡ ᱟᱠᱟᱱᱟ, ᱟᱞᱮ ᱨᱮᱱ ᱫᱟᱫᱟ ᱦᱟᱲᱟᱢ, ᱩᱱᱠᱩ ᱨᱮᱱ ᱟᱨᱦᱚᱸ ᱫᱟᱫᱟ ᱦᱟᱲᱟᱢ ᱠᱷᱚᱱ ᱟᱨᱦᱚᱸ ᱫᱟᱫᱟ ᱦᱟᱲᱟᱢ ᱢᱟᱲᱟᱝ ᱨᱮᱠᱚ ᱦᱮᱡ ᱟᱠᱟᱱᱟ᱾ ᱛᱚ ᱱᱩᱱᱟᱹᱜ ᱦᱚᱲ ᱛᱮᱦᱮᱧ ᱮ ᱞᱟᱜᱟᱭᱮᱫ ᱞᱮᱭᱟ, ᱮᱱᱠᱷᱟᱱ ᱫᱚ ᱚᱲᱟᱜ ᱫᱩᱣᱟᱹᱨ, ᱚᱛ ᱦᱟᱥᱟ ᱵᱟᱹᱜᱤ ᱠᱟᱛᱮ ᱚᱠᱟ ᱞᱮ ᱪᱟᱞᱟᱜᱼᱟ? ᱱᱩᱠᱩ MLA ᱦᱩᱭᱮᱱ, MP ᱦᱩᱭᱮᱱ, MLA ᱱᱩᱭ ᱵᱩᱲᱦᱟᱱ ᱢᱩᱨᱢᱩ, MP Biseswar ᱴᱩᱰᱩ, ᱥᱩᱫᱟᱢ ᱢᱟᱨᱰᱤ, ᱟᱵᱚᱨᱮᱱ ᱟᱹᱫᱤᱵᱟᱹᱥᱤ ᱦᱚᱲ ᱠᱟᱛᱮ ᱦᱚᱸ ᱟᱵᱚ ᱢᱟᱱᱮ ᱱᱟᱥᱮ ᱦᱚᱸ ᱢᱟᱱᱮ ᱵᱟᱠᱚ ᱫᱩᱜ ᱫᱚᱦᱚ ᱫᱟᱲᱮᱭᱟᱵᱚᱱ ᱠᱟᱱᱟ᱾ ᱟᱨ ᱟᱜᱟᱢ ᱡᱟᱦᱟᱸ ᱱᱩᱠᱩ ᱫᱚ ᱢᱟᱱᱮ ᱵᱟᱠᱚ ᱫᱩᱜ ᱫᱚᱦᱚ, ᱢᱟᱱᱮ ᱟᱵᱚ ᱱᱩᱠᱩ ᱵᱷᱳᱴ ᱮᱢ ᱠᱟᱛᱮ ᱵᱚ ᱥᱮᱬᱟ ᱦᱚᱲ ᱟᱠᱟᱫ ᱠᱚᱣᱟ, ᱥᱮᱬᱟ ᱦᱚᱲ ᱠᱟᱛᱮ ᱦᱚᱸ ᱢᱟᱱᱮ ᱟᱵᱚᱣᱟᱜ ᱫᱚ ᱢᱟᱱᱮ ᱵᱟᱠᱚ ᱠᱟᱹᱢᱤ ᱠᱟᱱᱟ, ᱱᱩᱠᱩ ᱫᱚ ᱪᱷᱟᱹᱛᱤᱠᱟᱜ ᱜᱮᱠᱚ ᱠᱟᱹᱢᱤ ᱠᱟᱱᱟ᱾ ᱱᱩᱠᱩ ᱫᱚ ᱵᱷᱩᱵᱚᱱᱮᱥᱚᱨ ᱨᱮᱠᱚ ᱛᱟᱦᱮᱱᱟ, ᱫᱤᱞᱞᱤ ᱨᱮᱠᱚ ᱛᱟᱦᱮᱱᱟ, ᱟᱵᱚ ᱠᱚ ᱞᱟᱜᱟᱭᱮᱫ ᱵᱚᱱᱟ, ᱟᱵᱚ ᱛᱟᱹᱨᱩᱵ ᱪᱮᱰᱨᱟ ᱪᱟᱨᱟ ᱠᱚ ᱵᱮᱱᱟᱣ ᱟᱠᱟᱫ ᱵᱚᱱᱟ᱾ ᱱᱚᱰᱮ ᱥᱚᱨᱠᱟᱨ ᱢᱟᱱᱮ ᱠᱩᱞ ᱵᱟᱱᱟ ᱢᱟᱱᱮ ᱟᱹᱥᱩᱞᱮᱫ ᱠᱚᱣᱟᱭ᱾ ᱦᱟᱯᱲᱟᱢ ᱠᱚ ᱥᱮᱫᱟᱭ ᱱᱚᱣᱟ ᱟᱹᱛᱩ ᱫᱤᱥᱚᱢ ᱠᱩᱞ ᱵᱟᱱᱟ ᱞᱟᱜᱟ ᱠᱟᱛᱮ ᱢᱟᱱᱮ ᱱᱚᱣᱟ ᱚᱛ ᱦᱟᱥᱟ ᱠᱚ ᱵᱮᱱᱟᱣ ᱞᱮᱫ ᱛᱟᱦᱮᱸᱫ᱾ ᱛᱚ ᱫᱟᱨᱟ ᱠᱟᱱ 2024 ᱨᱮ ᱢᱟᱱᱮ ᱱᱚᱣᱟ ᱟᱹᱛᱩ ᱨᱮ ᱢᱟᱱᱮ ᱴᱷᱟᱹᱣᱠᱟᱹ ᱟᱠᱟᱫ ᱞᱤᱧ, ᱵᱷᱳᱴ ᱞᱤᱧ ᱵᱚᱨᱡᱚᱱᱟ ᱱᱚᱣᱟ ᱞᱟᱜᱟ ᱠᱷᱟᱹᱛᱤᱨ ᱤᱫᱤ ᱠᱟᱛᱮ᱾ ᱵᱷᱳᱴ ᱵᱟᱹᱞᱤᱧ ᱮᱢ ᱦᱚᱪᱚ ᱟᱠᱚᱣᱟ᱾ ᱤᱨᱟᱹᱞ ᱜᱚᱴᱮᱡ ᱟᱹᱛᱩ ᱨᱤᱱ ᱢᱟᱱᱮ ᱢᱟᱹᱡᱷᱤ ᱡᱮᱛᱮ ᱞᱤᱧ ᱡᱟᱣᱨᱟ ᱠᱚᱣᱟ, ᱢᱤᱫᱴᱷᱮᱱ ᱞᱤᱧ ᱫᱩᱯᱲᱩᱵ ᱠᱚᱣᱟ, ᱵᱷᱳᱴ ᱵᱟᱵᱚ ᱮᱢᱚᱜᱼᱟ ᱚᱠᱚᱭ ᱦᱚᱸ ᱢᱮᱱᱛᱮ᱾ ᱮᱢ ᱟᱵᱚ ᱡᱩᱫᱤ ᱩᱱᱠᱩ ᱠᱩᱞ ᱠᱚ ᱵᱟᱱᱟ ᱠᱚ ᱟᱠᱚ ᱵᱷᱳᱴ ᱠᱚ ᱮᱢᱟ ᱠᱚ ᱢᱟ, ᱡᱮᱦᱮᱛᱩ ᱩᱱᱠᱩ ᱟᱹᱥᱩᱞᱮᱫ ᱠᱚ ᱱᱚᱣᱟ ᱟᱵᱚ ᱢᱚᱭᱩᱨᱵᱷᱚᱸᱡᱽ ᱱᱚᱣᱟ ᱡᱚᱭᱵᱚ ᱢᱚᱱᱰᱚᱞ ᱨᱮ, ᱩᱱᱠᱩ ᱜᱮ ᱵᱷᱳᱴ ᱠᱚ ᱮᱢᱟᱭ ᱢᱟ᱾ ᱤᱨᱟᱹᱞ ᱜᱚᱴᱟᱝ ᱢᱟᱹᱡᱷᱤ ᱵᱤᱱ ᱡᱟᱣᱨᱟ ᱠᱚᱣᱟ? ᱤᱨᱟᱹᱞ ᱜᱚᱴᱟᱝ ᱢᱟᱹᱡᱷᱤ ᱞᱤᱧ ᱡᱟᱣᱨᱟ ᱠᱚᱣᱟ᱾ ᱵᱷᱚᱨᱥᱟ ᱠᱷᱟᱹᱛᱤᱨ ᱠᱚ ᱞᱟᱹᱲᱦᱟᱹᱭ ᱞᱮ ᱛᱟᱦᱮᱸ ᱠᱟᱱᱟ᱾ ᱟᱞᱮ ᱦᱚᱸ ᱩᱱᱠᱩ ᱨᱤᱱ ᱜᱟᱬᱟ ᱠᱟᱱᱟᱞᱮ, ᱩᱱᱠᱩ ᱞᱮᱠᱟ ᱜᱮᱞᱮ ᱠᱟᱹᱢᱤᱭᱟ᱾ ᱡᱟᱦᱟᱸ ᱞᱮᱠᱟ ᱢᱟᱱᱮ ᱥᱟᱦᱮᱵᱽ ᱠᱚᱠᱚ ᱢᱟᱜ ᱜᱚᱡ ᱞᱮᱫ ᱠᱚᱣᱟ᱾ ᱡᱷᱟᱲᱠᱷᱚᱸᱰ ᱯᱚᱱᱚᱛ ᱜᱳᱰᱰᱟ ᱡᱮᱞᱟ ᱵᱳᱨᱤᱭᱟ ᱵᱤᱫᱷᱟᱱ ᱥᱚᱵᱷᱟ ᱟᱣᱛᱟ ᱨᱮ ᱢᱮᱱᱟᱜ ᱤᱴᱟᱦᱟᱨᱤ ᱟᱛᱳ ᱨᱮ ᱥᱟᱱᱛᱟᱲ ᱨᱟᱥᱴᱨᱚᱯᱚᱛᱤ ᱫᱨᱚᱯᱚᱫᱤ ᱢᱩᱨᱢᱩ ᱞᱟᱹᱭᱛᱮ ᱠᱩᱥᱤ ᱨᱟᱹᱥᱠᱟᱹ ᱠᱚ ᱥᱚᱫᱚᱨ ᱟᱠᱟᱫᱟ᱾ ᱚᱱᱟ ᱟᱠᱷᱲᱟ ᱨᱮ ᱵᱳᱨᱤᱭᱟ ᱵᱤᱫᱷᱟᱱ ᱥᱚᱵᱷᱟ ᱨᱮᱱ ᱢᱟᱨᱮᱱ ᱚᱫᱽᱫᱷᱚᱠᱠᱷᱚ ᱥᱟᱶᱛᱮ ᱵᱤᱡᱮᱯᱤ ᱨᱮᱱ ᱢᱟᱨᱮᱱ ᱮᱢᱮᱞᱮ ᱛᱟᱞᱟ ᱢᱟᱨᱟᱱᱰᱤᱭᱟᱜ ᱥᱟᱹᱦᱤᱡᱩᱦᱤ ᱛᱮ ᱚᱱᱟ ᱟᱠᱷᱲᱟ ᱫᱚ ᱥᱟᱯᱲᱟᱣ ᱞᱮᱱᱟ᱾ देश आज़ादी के 75 साल के बाद आज तक किसी ने अगर इस आदिवासी समाज, जनजाति समाज के लिए सोचा तो भारतीय जनता पार्टी है। एक गरीब घर में जन्मी बेटी, आदिवासी गरीब घर में जन्मी बेटी, जिसका पति मर जाता है, दो पुत्र मर जाता है, इसके बाद उन्होंने हौसला नहीं तोड़ा। वो वहाँ से चलकर वहाँ से पार्षद बनी, इसके बाद दो बार विधायक बनी, झारखंड का राज्यपाल बनी, और इसके बाद आज आप सबों के आशीर्वाद से आज एक आदिवासी घर की बेटी देश का सर्वोच्च नागरिक बनी है, यानी राष्ट्रपति बनी है। ये हम सबों के लिए गौरव की बात है। देश आज़ाद हुए 75 साल हो गए। सभी राजनीतिक दल ने, झारखंड मुक्ति मोर्चा हो, चाहे कांग्रेस के लोग हो, चाहे कम्युनिस्ट के लोग हो, चाहे आजसू हो, सपा हो, बसपा हो, सभी लोगों ने आदिवासियों के नाम पर केवल वोट लेने का काम किया। किसी ने भी आदिवासियों की भला के लिए नहीं सोचा कि हमारा घर का बेटा, हमारे घर की बेटी राज्यपाल भी बन सकता है। राष्ट्रपति, हम लोग राज्यपाल भी बनाए और राष्ट्रपति भी बनाया, भारतीय जनता पार्टी ने बनाया। इसीलिए चारों तरफ पूरे देश में जहाँ जहाँ आदिवासी भाई लोग रहते हैं, वहाँ पर होली लोग मना रहे, दीपावली पटाखा फोड़ रहे हैं, आपस में मिठाइयाँ ही बांट रही हैं। आज सबके घर में दीपोत्सव का कार्यक्रम चल रहा है। उसी निमित्त चंदा जी ने आप सबों को यहाँ जुटाया है और आपके भाजपा नेता तारा मरंडी जी का भी मन गदगद है कि आज आदिवासी समाज को भारतीय जनता पार्टी देखती है। आज कल्पना करिए, आजाद हुए 75 साल हो गया, आज हमारा गांव का स्थिति वैसा ही है, हमारे माताएं बहनें की स्थिति वैसी ही है। क्यों नहीं हमारे घर में भी शिक्षा का अलख जगेगा? आज भारतीय जनता पार्टी आने के बाद सारे घर में शिक्षा का अलख जगा है। ये हो पाया है नीति और नीयत के कारण। भारतीय जनता पार्टी की विचारधारा, सिद्धांत बिल्कुल अलग है। हम विकास करना चाहते हैं और अंतिम व्यक्ति के पायदान में जो गरीब है, दबा कुचला, शोषित, वंचित है, उसे हम कैसे ऊपर उठाएं, इसके लिए हम लोग काम करते हैं। क्योंकि हम लोग अंत्योदय के कार्यक्रम को आगे बढ़ाते हैं, जिसका प्रतिफल है आज सबके घर में गैस है, सबके घर में 5 लाख का आयुष्मान कार्ड है, इस सबके घर में बिजली कनेक्शन दिया गया। ये अंत्योदय का परिणाम है, उस नीति का परिणाम है। इसलिए हम ज़्यादा ना कहते, आपके नेता, हम सबों के नेता तारा